ᱦᱮᱞᱳ, ᱦᱚᱸᱜᱼᱚᱭ ᱥᱮᱴᱮᱨ ᱱᱟᱹᱧ ᱚᱲᱟᱜ᱾ ᱦᱚᱸᱜᱼᱚᱭ ᱵᱟᱹᱵᱩ ᱪᱮᱫ ᱠᱚ ᱡᱚᱢ ᱫᱟᱭ ᱵᱚᱱ ᱧᱮᱞᱮᱭᱟ ᱦᱟᱸᱜ ᱱᱚᱰᱮ᱾ ᱵᱟᱹᱵᱩ ᱪᱮᱫ ᱮ ᱡᱚᱢ ᱫᱟᱭ? ᱯᱩᱨᱤᱧ ᱟᱹᱜᱩ ᱠᱟᱣᱫᱮᱭᱟ᱾ ᱟᱨ ᱱᱩᱠᱩ ᱱᱚᱰᱮ ᱨᱚᱠᱚᱡ, ᱱᱚᱰᱮ ᱨᱚᱠᱚᱡ ᱤᱧ ᱟᱹᱜᱩ ᱟᱠᱟᱫ ᱠᱚᱣᱟ᱾ ᱟᱨ ᱩᱱᱤ ᱦᱟᱸᱰᱮ ᱧᱟᱢ, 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 ᱧᱟᱢ᱾ ᱨᱚᱠᱚᱡ᱾ ᱧᱮᱞᱮ ᱯᱮ ᱪᱮᱫ ᱞᱮᱠᱟ ᱵᱟᱲᱟᱭ ᱠᱟᱱᱟ᱾ ᱞᱩᱝ ᱧᱩᱯᱩᱝ ᱵᱟᱲᱟᱭ ᱠᱟᱱᱟ᱾ ᱡᱷᱚᱞᱟ ᱛᱚ, ᱱᱚᱣᱟ ᱡᱷᱚᱞᱟ ᱢᱟ ᱛᱚ ᱛᱟᱞᱟ ᱨᱮ ᱜᱚᱴᱟ ᱰᱟᱦᱟᱨ ᱪᱮᱫ ᱛᱚᱯᱟ ᱦᱤᱡᱩᱜ ᱠᱟᱱ᱾ ᱜᱚᱴᱟ ᱰᱟᱦᱟᱨ ᱛᱚᱯᱟ ᱦᱤᱡᱩᱜ ᱠᱟᱱᱟ᱾ ᱠᱷᱟᱡ ᱫᱚᱭᱟ᱾ ᱟᱨᱦᱚᱸ ᱪᱟᱞᱟᱣ ᱞᱮᱱᱠᱷᱟᱱ ᱟᱢ ᱫᱚ, ᱟᱢ ᱪᱟᱞᱟᱣ ᱞᱮᱱᱠᱷᱟᱱ ᱟᱨᱦᱚᱸ ᱵᱮᱱ ᱚᱣᱟᱨ ᱤᱫᱤ ᱠᱚᱣᱟ᱾ ᱚᱱᱮ ᱚᱸᱰᱮᱱᱟᱜ ᱯᱩᱠᱷᱨᱤ, ᱚᱱᱟ ᱪᱟ ᱵᱟᱜᱟᱱ ᱴᱷᱮᱱᱟᱜ᱾ ᱚᱸᱰᱮ ᱦᱮᱱᱟᱜ᱾ ᱪᱮᱫ ᱵᱟᱠᱷᱟᱱ? ᱩᱱᱤ ᱢᱮᱱᱫᱟ, ᱩᱱᱤᱢ ᱠᱩᱞ ᱠᱟᱭ ᱠᱷᱟᱱ ᱚᱣᱟᱨ ᱠᱮᱠᱚᱣᱟᱭ ᱟᱨᱦᱚᱸ᱾ ᱪᱟᱞᱟᱜ ᱤᱧ᱾ ᱱᱤᱠᱩ ᱜᱮ ᱡᱚᱢ ᱪᱟᱵᱟ ᱞᱮᱠᱚ ᱢᱮᱥᱮ᱾ ᱤᱫᱤ ᱠᱚᱣᱟᱹᱧ ᱱᱟᱥᱮᱱᱟᱜ᱾ ᱚᱠᱟᱛᱮᱢ ᱤᱫᱤ ᱠᱚᱣᱟ? ᱦᱮᱸ? ᱦᱟᱸᱰᱮ ᱪᱟᱞᱟᱜ ᱟᱹᱰᱤ ᱢᱟᱹᱞᱟ᱾ ᱦᱮᱸ, ᱟᱫᱚ ᱩᱱᱠᱩ ᱦᱚᱸ ᱢᱤᱫ ᱫᱚᱢ ᱞᱮ ᱪᱟᱞᱟᱜ, ᱱᱚᱰᱮ ᱞᱮ ᱠᱷᱟᱴᱟᱣ ᱠᱷᱟᱴᱪᱟ᱾ ᱚᱠᱟᱨᱮ? ᱚᱸᱰᱮᱢ ᱪᱟᱞᱟᱜᱼᱟ, ᱫᱤᱫᱤ ᱴᱷᱮᱱ ᱪᱟᱞᱟᱜᱼᱟ, ᱚᱸᱰᱮ ᱵᱟᱱᱟ ᱦᱚᱲ ᱛᱮᱵᱚᱱ ᱚᱣᱟᱨ ᱠᱚᱣᱟ᱾ ᱱᱩᱭ ᱧᱮᱞᱮ ᱢᱟᱥᱛᱟᱱ, ᱱᱚᱜᱼᱚᱭ ᱱᱚᱜᱼᱚ ᱱᱚᱝᱠᱟ ᱡᱚᱢᱮᱫ ᱛᱟᱞᱮᱭᱟ᱾ ᱦᱟᱹᱱᱤ, ᱦᱟᱹᱱᱤ, ᱦᱟᱹᱱᱤ᱾ ᱟᱨ ᱵᱚᱦᱚᱜ ᱨᱮ ᱴᱮᱱᱥᱚᱱ ᱮ ᱮᱢᱟ ᱠᱚ ᱠᱟᱱᱟ, ᱚᱱᱟᱛᱮ᱾ ᱴᱮᱱᱥᱚᱱ ᱛᱮ ᱠᱩᱞᱤ ᱤᱫᱤᱭᱟᱹᱧ, ᱞᱟᱹᱭ ᱵᱟᱭ ᱞᱟᱹᱭ ᱫᱟ, ᱵᱚᱛᱞᱚᱵ᱾ ᱦᱟᱱᱮ, ᱦᱟᱱᱮ, ᱦᱟᱱᱮ᱾ ᱩᱱᱤ ᱞᱮᱱᱴᱟ ᱫᱚ ᱤᱧ ᱜᱮ ᱪᱩᱭᱞᱩ ᱠᱟᱱᱟ, ᱵᱚᱛᱞᱚᱵ᱾ ᱩᱱᱤ ᱫᱚ ᱜᱚᱴᱟ ᱥᱚᱨᱚ, ᱩᱱᱤ ᱫᱚ ᱵᱟᱭ ᱞᱚᱦᱚᱫ ᱠᱟᱱᱟ᱾ ᱚᱠᱟᱛᱮᱧ ᱫᱟᱹᱭ ᱞᱮᱫᱟ ᱭᱟ? ᱚᱠᱟᱛᱮᱧ ᱫᱟᱹᱭ ᱞᱮᱫᱟ? ᱞᱟᱹᱭ ᱜᱚᱫ ᱢᱮᱥᱮ, ᱞᱟᱹᱭ ᱜᱚᱫ ᱢᱮᱥᱮ, ᱚᱠᱟᱛᱮᱧ ᱫᱟᱹᱭ ᱞᱮᱫᱟ? ᱚᱠᱟᱛᱮᱧ ᱫᱟᱹᱭ ᱞᱮᱫᱟ? ᱦᱟᱹᱱᱠᱩ ᱧᱮᱞ ᱠᱚᱢ, ᱦᱟᱹᱱᱠᱩ, ᱦᱟᱹᱱᱠᱩ ᱪᱤᱞᱤᱭᱟ? ᱦᱟᱹᱱᱠᱩ᱾ ᱴᱩᱠᱩᱡ ᱨᱮ ᱤᱭᱟᱹ ᱠᱚ, ᱴᱩᱠᱩᱡ ᱨᱮ ᱧᱮᱞ ᱴᱷᱤᱠᱚᱜ ᱟᱠᱚ, ᱦᱟᱸᱜ ᱜᱚᱡ ᱞᱮᱱᱠᱷᱟᱱ ᱩᱱᱠᱩ ᱪᱟᱹᱯᱤᱞᱚᱜᱼᱟ ᱠᱚ᱾ ᱵᱟᱭ ᱞᱟᱜᱟᱜ ᱠᱟᱱᱟ, ᱛᱟᱦᱞᱮ ᱡᱚᱢ ᱪᱟᱵᱟ ᱠᱚ ᱠᱷᱟᱡ᱾ ᱦᱮᱸ? ᱡᱚᱢ ᱪᱟᱵᱟ ᱠᱚ᱾ ᱪᱤᱞᱤ? ᱨᱚᱠᱚᱡ ᱮᱢ ᱞᱟᱹᱜᱤᱫ᱾ ᱦᱮᱸ᱾ ᱵᱟᱰᱟᱭ ᱞᱮᱠᱷᱟᱡ ᱠᱚ ᱵᱟᱠᱚ ᱡᱚᱢ ᱪᱟᱵᱟ ᱠᱚᱣᱟ᱾ ᱪᱤᱞᱤ ᱵᱟᱰᱟᱭ ᱞᱮᱠᱷᱟᱡ? ᱚᱸᱰᱮ ᱜᱚᱴᱟ ᱪᱚ ᱠᱚ ᱢᱮᱱᱟᱜ ᱠᱚᱣᱟ, ᱚᱠᱚᱭ ᱪᱟᱞᱟᱜ ᱠᱟᱱᱟ ᱠᱚ, ᱯᱮᱛᱷᱚᱲ ᱠᱚ ᱪᱟᱞᱟᱜ ᱠᱟᱱᱟ᱾ ᱵᱟᱠᱚ ᱪᱟᱞᱟᱜ ᱠᱟᱱᱟ᱾ ᱵᱟᱭ᱾ ᱮ ᱯᱩᱪᱟᱹᱭᱟ᱾ ᱤᱭᱮ ᱢᱟᱥᱛᱟᱱ ᱩᱲᱟᱱ᱾ ᱫᱚᱦᱚ ᱠᱟᱛᱟᱢ, ᱡᱚᱢᱟᱢ ᱦᱟᱸᱜ᱾ ᱡᱚᱢᱟᱢ ᱦᱟᱸᱜ ᱭᱟ, ᱡᱚᱢᱟᱢ ᱟᱨᱦᱚᱸ᱾ ᱦᱮᱸ? ᱪᱮᱫ ᱯᱤᱴᱷᱟᱹ? ᱯᱤᱴᱷᱟᱹ ᱞᱮᱫᱟ ᱠᱚ ᱢᱤᱛᱟᱹᱧᱟ᱾ ᱚᱸᱰᱮ ᱫᱚ, ᱚᱸᱰᱮ ᱜᱮᱠᱚ ᱯᱤᱴᱷᱟᱹ ᱟᱠᱟᱫᱼᱟ ᱚᱸᱰᱮ᱾